ᱡᱚᱦᱟᱨ ᱜᱮ, ᱤᱧ ᱢᱚᱱᱳ ᱦᱟᱸᱥᱫᱟ ᱟᱨ ᱟᱯᱮ ᱯᱮ ᱧᱮᱞᱮᱜᱼᱟ ᱨᱟᱦᱟ ᱟᱲᱟᱝ ᱛᱮ ᱥᱩᱛᱩᱜ ᱨᱮᱱᱟᱜ ᱮᱠᱥᱟᱨᱥᱟᱭᱤᱡᱽ ᱵᱷᱤᱰᱤᱭᱳ᱾ ᱟᱯᱟᱱ ᱟᱹᱯᱤᱱ ᱫᱷᱟᱹᱲ ᱨᱮ ᱢᱮᱱᱟᱜ ᱠᱮᱪᱮᱫ ᱟᱲᱟᱝ ᱠᱚ ᱟᱯᱟᱱ ᱟᱹᱯᱤᱱ ᱨᱟᱦᱟ ᱟᱲᱟᱝ ᱛᱮ ᱥᱩᱛᱩᱜ ᱠᱟᱛᱮᱫ ᱟᱲᱟᱝᱚᱜ ᱠᱟᱱ ᱢᱟᱹᱫ ᱨᱮ ᱜᱟᱵᱟᱱ ᱠᱟᱛᱮ ᱟᱹᱲᱟᱹ ᱠᱚ᱾ ᱚᱞ, ᱚᱜ, ᱚᱞᱚᱜ᱾ ᱚᱞ, ᱚᱝ, ᱚᱞᱚᱝ᱾ ᱚ ᱯᱷᱟᱨᱠᱟ ᱚᱝ, ᱚ, ᱚᱝ, ᱚᱜᱚᱝ᱾ ᱚᱜ, ᱚᱜ, ᱚᱜᱚᱜ᱾ ᱚ ᱯᱷᱟᱨᱠᱟ ᱚᱞ, ᱚ, ᱚᱞ, ᱚᱜᱚᱞ᱾ ᱚᱞ, ᱟᱢ, ᱚᱞᱟᱢ᱾ ᱚᱞ, ᱮᱱ, ᱚᱞᱮᱱ᱾ ᱟᱢ, ᱚᱞ, ᱟᱢᱚᱞ᱾ ᱤᱧ, ᱤᱧ, ᱤᱧᱤᱧ᱾ ᱩᱪ, ᱩᱫ, ᱩᱪᱩᱫ᱾ ᱮᱲ, ᱚᱝ, ᱮᱲᱚᱝ᱾ ᱮᱲ, ᱟᱣ, ᱮᱲᱟᱣ᱾ ᱚᱞ, ᱚᱜ, ᱚᱞᱚᱜ᱾ ᱚᱞ, ᱚᱝ, ᱚᱞᱚᱝ᱾ ᱚ ᱯᱷᱟᱨᱠᱟ ᱚᱝ, ᱚ, ᱚᱝ, ᱚᱜᱚᱝ᱾ ᱚᱜ, ᱚᱜ, ᱚᱜᱚᱜ᱾ ᱚ ᱯᱷᱟᱨᱠᱟ ᱚᱞ, ᱚ, ᱚᱞ, ᱚᱜᱚᱞ᱾ ᱚᱞ, ᱟᱢ, ᱚᱞᱟᱢ᱾ ᱚᱞ, ᱮᱱ, ᱚᱞᱮᱱ᱾ ᱟᱢ, ᱚᱞ, ᱟᱢᱚᱞ᱾ ᱤᱧ, ᱤᱧ, ᱤᱧᱤᱧ᱾ ᱩᱪ, ᱩᱫ, ᱩᱪᱩᱫ᱾ ᱮᱲ, ᱚᱝ, ᱮᱲᱚᱝ᱾ ᱮᱲ, ᱟᱣ, ᱮᱲᱟᱣ᱾ ᱚᱞ, ᱚᱜ, ᱚᱞᱚᱜ᱾ ᱚᱞ, ᱚᱝ, ᱚᱞᱚᱝ᱾ ᱚ ᱯᱷᱟᱨᱠᱟ ᱚᱝ, ᱚ, ᱚᱝ, ᱚᱜᱚᱝ᱾ ᱚᱜ, ᱚᱜ, ᱚᱜᱚᱜ᱾ ᱚ ᱯᱷᱟᱨᱠᱟ ᱚᱞ, ᱚ, ᱚᱞ, ᱚᱜᱚᱞ᱾ ᱚᱞ, ᱟᱢ, ᱚᱞᱟᱢ᱾ ᱚᱞ, ᱮᱱ, ᱚᱞᱮᱱ᱾ ᱟᱢ, ᱚᱞ, ᱟᱢᱚᱞ᱾ ᱤᱧ, ᱤᱧ, ᱤᱧᱤᱧ᱾ ᱩᱪ, ᱩᱫ, ᱩᱪᱩᱫ᱾ ᱮᱲ, ᱚᱝ, ᱮᱲᱚᱝ᱾ ᱮᱲ, ᱟᱣ, ᱮᱲᱟᱣ᱾ ᱚᱞᱚᱜ, ᱚᱞᱚᱝ, ᱚ-ᱚᱝ, ᱚᱜᱚᱜ᱾ ᱚ-ᱚᱞ, ᱚᱞᱟᱢ, ᱚᱞᱮᱱ, ᱟᱢᱚᱞ᱾ ᱤᱧᱤᱧ, ᱚᱪᱩᱫ, ᱮᱲᱚᱝ, ᱮᱲᱟᱣ᱾ ᱚᱞᱚᱜ, ᱚᱞᱚᱝ, ᱚ-ᱚᱝ, ᱚᱜᱚᱜ᱾ ᱚ-ᱚᱞ, ᱚᱞᱟᱢ, ᱚᱞᱮᱱ, ᱟᱢᱚᱞ᱾ ᱤᱧᱤᱧ, ᱚᱪᱩᱫ, ᱮᱲᱚᱝ, ᱮᱲᱟᱣ᱾ ᱟᱯᱟᱱ ᱟᱹᱯᱤᱱ ᱨᱟᱦᱟ ᱟᱲᱟᱝ ᱛᱮ ᱥᱩᱛᱩᱜ ᱠᱟᱛᱮ ᱟᱲᱟᱝᱚᱜ ᱠᱟᱱ ᱠᱮᱪᱮᱫ ᱟᱲᱟᱝ ᱨᱮ ᱨᱟᱦᱟ ᱟᱲᱟᱝ ᱛᱚᱸᱜᱮ ᱠᱟᱛᱮ ᱟᱹᱲᱟᱹ ᱠᱚ᱾ ᱟᱠ, ᱚ, ᱟᱠᱚ᱾ ᱟᱡ, ᱚ, ᱟᱡᱚ᱾ ᱚᱛ, ᱟ, ᱚᱛᱟ᱾ ᱚᱞ, ᱟ, ᱚᱞᱟ᱾ ᱚᱝ, ᱟ, ᱚᱝᱟ᱾ ᱟᱠ, ᱟ, ᱟᱠᱟ᱾ ᱤᱨ, ᱟ, ᱤᱨᱟ᱾ ᱩᱫ, ᱟ, ᱩᱫᱟ᱾ ᱮᱱ, ᱟ, ᱮᱱᱟ᱾ ᱚᱞ, ᱚᱜ, ᱟ, ᱚᱞᱚᱜᱼᱟ᱾ ᱤᱥ, ᱤ, ᱤᱥᱤ᱾ ᱩᱭ, ᱩ, ᱩᱭᱩ᱾ ᱚᱛ, ᱮ, ᱚᱛᱮ᱾ ᱮᱱ, ᱮ, ᱮᱱᱮ᱾ ᱮᱲ, ᱮ, ᱮᱲᱮ᱾ ᱮᱯ, ᱮᱲ, ᱮ, ᱮᱯᱮᱲᱮ᱾ ᱟᱠ, ᱚ, ᱟᱠᱚ᱾ ᱟᱡ, ᱚ, ᱟᱡᱚ᱾ ᱚᱛ, ᱟ, ᱚᱛᱟ᱾ ᱚᱞ, ᱟ, ᱚᱞᱟ᱾ ᱚᱝ, ᱟ, ᱚᱝᱟ᱾ ᱟᱠ, ᱟ, ᱟᱠᱟ᱾ ᱤᱨ, ᱟ, ᱤᱨᱟ᱾ ᱩᱫ, ᱟ, ᱩᱫᱟ᱾ ᱮᱱ, ᱟ, ᱮᱱᱟ᱾ ᱚᱞ, ᱚᱜ, ᱟ, ᱚᱞᱚᱜᱼᱟ᱾ ᱤᱥ, ᱤ, ᱤᱥᱤ᱾ ᱩᱭ, ᱩ, ᱩᱭᱩ᱾ ᱚᱛ, ᱮ, ᱚᱛᱮ᱾ ᱮᱱ, ᱮ, ᱮᱱᱮ᱾ ᱮᱲ, ᱮ, ᱮᱲᱮ᱾ ᱮᱯ, ᱮᱲ, ᱮ, ᱮᱯᱮᱲᱮ᱾ ᱟᱠ, ᱚ, ᱟᱠᱚ᱾ ᱟᱡ, ᱚ, ᱟᱡᱚ᱾ ᱚᱛ, ᱟ, ᱚᱛᱟ᱾ ᱚᱞ, ᱟ, ᱚᱞᱟ᱾ ᱚᱝ, ᱟ, ᱚᱝᱟ᱾ ᱟᱠ, ᱟ, ᱟᱠᱟ᱾ ᱤᱨ, ᱟ, ᱤᱨᱟ᱾ ᱩᱫ, ᱟ, ᱩᱫᱟ᱾ ᱮᱱ, ᱟ, ᱮᱱᱟ᱾ ᱚᱞ, ᱚᱜ, ᱟ, ᱚᱞᱚᱜᱼᱟ᱾ ᱤᱥ, ᱤ, ᱤᱥᱤ᱾ ᱩᱭ, ᱩ, ᱩᱭᱩ᱾ ᱚᱛ, ᱮ, ᱚᱛᱮ᱾ ᱮᱱ, ᱮ, ᱮᱱᱮ᱾ ᱮᱲ, ᱮ, ᱮᱲᱮ᱾ ᱮᱯ, ᱮᱲ, ᱮ, ᱮᱯᱮᱲᱮ᱾ ᱟᱠᱚ, ᱟᱡᱚ, ᱚᱛᱟ, ᱚᱞᱟ᱾ ᱚᱝᱟ, ᱟᱠᱟ, ᱤᱨᱟ, ᱩᱫᱟ᱾ ᱮᱱᱟ, ᱚᱞᱚᱜᱼᱟ, ᱤᱥᱤ, ᱩᱭᱩ᱾ ᱚᱛᱮ, ᱮᱱᱮ, ᱮᱲᱮ, ᱮᱯᱮᱲᱮ᱾ ᱟᱠᱚ, ᱟᱡᱚ, ᱚᱛᱟ, ᱚᱞᱟ᱾ ᱚᱝᱟ, ᱟᱠᱟ, ᱤᱨᱟ, ᱩᱫᱟ᱾ ᱮᱱᱟ, ᱚᱞᱚᱜᱼᱟ, ᱤᱥᱤ, ᱩᱭᱩ᱾ ᱚᱛᱮ, ᱮᱱᱮ, ᱮᱲᱮ, ᱮᱯᱮᱲᱮ᱾ ᱱᱤᱛᱚᱜ ᱫᱚ ᱟᱹᱲᱟᱹ ᱠᱚᱵᱚᱱ ᱪᱮᱢᱮᱫ ᱠᱮᱫ ᱠᱷᱟᱱ ᱯᱚᱲᱦᱚᱱ ᱵᱚᱱ ᱮᱦᱚᱵᱟ᱾ ᱟᱢ ᱚᱞᱚᱜ ᱟᱢ, ᱤᱧᱤᱧ ᱚᱞᱚᱜᱼᱟ᱾ ᱚᱛ ᱚᱜ ᱚᱝ ᱚᱞ᱾ ᱚᱛᱮ ᱟᱠᱟ ᱮᱱᱟ ᱤᱥᱤ, ᱟᱠᱟ ᱮᱱᱟ ᱩᱭᱩ᱾ ᱚᱝ ᱚᱝ ᱚᱜᱚ ᱟᱢ᱾ ᱚᱞ ᱚᱞ ᱚᱞᱚᱝ ᱚᱞᱟ᱾ ᱟᱢ ᱚᱞᱟᱢ ᱩᱪᱩᱫ ᱩᱫ᱾ ᱤᱧᱤᱧ ᱚᱞᱟ ᱮᱱᱮ ᱮᱲᱮ ᱮᱱᱟ᱾ ᱮᱲᱮ ᱮᱯᱮᱲᱮ ᱮᱲᱟᱣ ᱮᱲᱚᱝ᱾ ᱩᱫ ᱟᱢᱚᱞ ᱮᱱᱟ᱾ ᱚᱛ ᱚᱞᱚᱝ ᱮᱱᱟ᱾ ᱟᱠ ᱚᱞ ᱮᱱᱟ᱾ ᱟᱡ ᱮ ᱚᱞᱚᱜᱼᱟ᱾ ᱚᱝ ᱚᱞᱚᱝ ᱮ ᱚᱞᱟ᱾ ᱤᱧᱤᱧ ᱚᱞᱟ᱾ ᱤᱨ ᱚᱞᱚᱝ ᱤᱧ ᱚᱞᱟ᱾ ᱟᱢ ᱚᱞᱚᱜ ᱟᱢ᱾ ᱤᱧᱤᱧ ᱚᱞᱚᱜᱼᱟ᱾ ᱚᱛ ᱚᱜ ᱚᱝ ᱚᱞ᱾ ᱚᱛᱮ ᱟᱠᱟ ᱮᱱᱟ ᱤᱥᱤ᱾ ᱟᱠᱟ ᱮᱱᱟ ᱩᱭᱩ᱾ ᱚᱝ ᱚᱝ ᱚᱜᱚ ᱟᱢ᱾ ᱚᱞ ᱚᱞ ᱚᱞᱚᱝ ᱚᱞᱟ᱾ ᱟᱢ ᱚᱞᱟᱢ ᱩᱪᱩᱫ ᱩᱫ᱾ ᱤᱧᱤᱧ ᱚᱞᱟ ᱮᱱᱮ ᱮᱲᱮ ᱮᱱᱟ᱾ ᱮᱲᱮ ᱮᱯᱮᱲᱮ ᱮᱲᱟᱣ ᱮᱲᱚᱝ᱾ ᱩᱫ ᱟᱢᱚᱞ ᱮᱱᱟ᱾ ᱚᱛ ᱚᱞᱚᱝ ᱮᱱᱟ᱾ ᱟᱠ ᱚᱞ ᱮᱱᱟ᱾ ᱟᱡ ᱮ ᱚᱞᱚᱜᱼᱟ᱾ ᱚᱝ ᱚᱞᱚᱝ ᱮ ᱚᱞᱟ᱾ ᱤᱧᱤᱧ ᱚᱞᱟ᱾ ᱤᱨ ᱚᱞᱚᱝ ᱤᱧ ᱚᱞᱟ᱾ ᱟᱢ ᱚᱞᱚᱜ ᱟᱢ᱾ ᱤᱧᱤᱧ ᱚᱞᱚᱜᱼᱟ᱾ ᱚᱛ ᱚᱜ ᱚᱝ ᱚᱞ᱾ ᱚᱛᱮ ᱟᱠᱟ ᱮᱱᱟ ᱤᱥᱤ᱾ ᱟᱠᱟ ᱮᱱᱟ ᱩᱭᱩ᱾ ᱚᱝ ᱚᱝ ᱚᱜᱚ ᱟᱢ᱾ ᱚᱞ ᱚᱞ ᱚᱞᱚᱝ ᱚᱞᱟ᱾ ᱟᱢ ᱚᱞᱟᱢ ᱩᱪᱩᱫ ᱩᱫ᱾ ᱤᱧᱤᱧ ᱚᱞᱟ ᱮᱱᱮ ᱮᱲᱮ ᱮᱱᱟ᱾ ᱮᱲᱮ ᱮᱯᱮᱲᱮ ᱮᱲᱟᱣ ᱮᱲᱚᱝ᱾ ᱩᱫ ᱟᱢᱚᱞ ᱮᱱᱟ᱾ ᱚᱛ ᱚᱞᱚᱝ ᱮᱱᱟ᱾ ᱟᱠ ᱚᱞ ᱮᱱᱟ᱾ ᱟᱡ ᱮ ᱚᱞᱚᱜᱼᱟ᱾ ᱚᱝ ᱚᱞᱚᱝ ᱮ ᱚᱞᱟ᱾ ᱤᱧᱤᱧ ᱚᱞᱟ᱾ ᱤᱨ ᱚᱞᱚᱝ ᱤᱧ ᱚᱞᱟ᱾ ᱟᱢ ᱚᱞᱚᱜ ᱟᱢ᱾ ᱤᱧᱤᱧ ᱚᱞᱚᱜᱼᱟ᱾ ᱚᱛ ᱚᱜ ᱚᱝ ᱚᱞ᱾ ᱚᱛᱮ ᱟᱠᱟ ᱮᱱᱟ ᱤᱥᱤ᱾ ᱟᱠᱟ ᱮᱱᱟ ᱩᱭᱩ᱾ ᱚᱝ ᱚᱝ ᱚᱜᱚ ᱟᱢ᱾ ᱚᱞ, ᱚᱞ, ᱚᱞᱚᱝ, ᱚᱞᱟ᱾ ᱟᱢ ᱚᱞᱟᱢ ᱩᱪᱩᱫ, ᱩᱫ᱾ ᱤᱧᱤᱧ ᱚᱞᱟ, ᱮᱱᱮ, ᱮᱲᱮ, ᱮᱱᱟ᱾ ᱮᱲᱮ, ᱮᱯᱮᱲᱮ, ᱮᱲᱟᱣ, ᱮᱲᱚᱝ᱾ ᱩᱫ ᱟᱢᱚᱞ ᱮᱱᱟ᱾ ᱚᱛ ᱚᱞᱚᱝ ᱮᱱᱟ᱾ ᱟᱠ ᱚᱞ ᱮᱱᱟ᱾ ᱟᱡ ᱮ ᱚᱞᱚᱜᱼᱟ᱾ ᱚᱝ ᱚᱞᱚᱝ ᱮ ᱚᱞᱟ᱾ ᱤᱧᱤᱧ ᱚᱞᱟ᱾ ᱤᱨ ᱚᱞᱚᱝ ᱤᱧ ᱚᱞᱟ᱾ ᱟᱢ ᱚᱞᱚᱜ ᱟᱢ᱾ ᱤᱧᱤᱧ ᱚᱞᱚᱜᱼᱟ᱾ ᱚᱛ ᱚᱜ ᱚᱝ ᱚᱞ᱾ ᱚᱛᱮ ᱟᱠᱟ ᱮᱱᱟ ᱤᱥᱤ᱾ ᱟᱠᱟ ᱮᱱᱟ ᱩᱭᱩ᱾ ᱚᱝ ᱚᱝ ᱚᱜᱚᱜ ᱟᱢ᱾ ᱚᱞ ᱚᱞ ᱚᱞᱚᱝ ᱚᱞᱟ᱾ ᱟᱢ ᱚᱞᱟᱢ ᱩᱪᱩᱫ ᱩᱫ᱾ ᱤᱧᱤᱧ ᱚᱞᱟ᱾ ᱮᱱᱮ ᱮᱲᱮ ᱮᱱᱟ᱾ ᱮᱲᱮ ᱮᱯᱮᱲᱮ ᱮᱲᱟᱣ ᱮᱲᱚᱝ᱾ ᱩᱫ ᱟᱢᱚᱞ ᱮᱱᱟ᱾ ᱚᱛ ᱚᱞᱚᱝ ᱮᱱᱟ᱾ ᱟᱠ ᱚᱞ ᱮᱱᱟ᱾ ᱟᱡ ᱮ ᱚᱞᱚᱜᱼᱟ᱾ ᱚᱝ ᱚᱞᱚᱝ ᱮ ᱚᱞᱟ᱾ ᱤᱧᱤᱧ ᱚᱞᱟ᱾ ᱤᱨ ᱚᱞᱚᱝ ᱤᱧ ᱚᱞᱟ᱾ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱞᱟᱭᱤᱠ ᱛᱟᱵᱚᱱ ᱯᱮ᱾ ᱡᱟᱦᱟᱸᱭ ᱠᱚ ᱥᱟᱢᱟᱨ ᱤᱭᱩᱴᱤᱭᱩᱵᱽ ᱪᱮᱱᱮᱞ ᱨᱮᱱᱟᱜ ᱵᱷᱤᱰᱤᱭᱳ ᱯᱳᱭᱞᱳ ᱫᱷᱟᱣ ᱯᱮ ᱧᱮᱞᱮᱜᱼᱟ ᱟᱨ ᱚᱞᱪᱤᱠᱤ ᱪᱮᱫᱚᱜ ᱥᱟᱱᱟᱭᱮᱫ ᱯᱮᱭᱟ, ᱮᱱᱠᱷᱟᱱ ᱥᱟᱢᱟᱨ ᱤᱭᱩᱴᱤᱭᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱜᱟᱛᱮ ᱠᱚ ᱪᱮ ᱮᱢᱟᱱ ᱠᱚ ᱚᱞᱪᱤᱠᱤ ᱪᱮᱫᱚᱜ ᱥᱟᱱᱟᱭᱮᱫ ᱠᱚᱣᱟ, ᱮᱱᱠᱷᱟᱱ ᱩᱱᱠᱩ ᱦᱚᱸ ᱞᱤᱝᱠ ᱯᱮ ᱥᱮᱭᱟᱨ ᱟᱠᱚᱣᱟ᱾ ᱢᱟᱲᱟᱝ ᱥᱮᱫᱟᱜ ᱵᱷᱤᱰᱤᱭᱳ ᱫᱚ ᱞᱚᱜᱚᱱ ᱜᱤᱧ ᱟᱯᱞᱳᱰᱟ, ᱛᱟᱺᱜᱤ ᱨᱮᱯᱮ ᱛᱟᱦᱮᱱᱟ᱾ ᱢᱟ ᱥᱟᱱᱟᱢ ᱠᱚ ᱡᱚᱦᱟᱨ᱾